ᱵᱟᱹᱨᱤᱭᱟᱹᱲ ᱥᱟᱱᱛᱟᱲᱤ ᱮᱰᱩᱠᱮᱥᱚᱱ ᱨᱮ ᱞᱟᱥᱟᱬᱦᱮᱫ ᱡᱚᱦᱟᱨ ᱟᱨ ᱥᱟᱹᱜᱩᱱ ᱫᱟᱨᱟᱢ᱾ ᱤᱧ ᱜᱮ ᱵᱟᱹᱨᱤᱭᱟᱹ ᱦᱟᱸᱥᱫᱟ᱾ ᱛᱮᱦᱮᱧ ᱤᱧᱤᱧ ᱞᱟᱹᱭ ᱟᱯᱮ ᱠᱟᱱᱟ ᱵᱷᱮᱱᱛᱟ ᱠᱟᱛᱷᱟ᱾ ᱛᱚᱵᱮ ᱡᱟᱦᱟᱸᱭ ᱠᱚ ᱱᱚᱣᱟ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ ᱟᱨ ᱯᱮ ᱠᱩᱥᱤᱭᱟᱜ ᱠᱷᱟᱱ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱵᱮᱥ, ᱟᱨ ᱵᱮᱞ ᱜᱷᱟᱱᱴᱤ ᱦᱚᱸ ᱫᱟᱵᱟᱣ ᱛᱟᱵᱚᱱ ᱯᱮ᱾ ᱤᱱᱟᱹ ᱠᱷᱟᱱ ᱤᱧᱟᱹᱜ ᱥᱟᱱᱟᱢ ᱠᱟᱹᱢᱤ ᱨᱮ ᱞᱟᱜᱟᱜ ᱞᱮᱠᱟᱱ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱟᱫᱚ ᱵᱟᱝ ᱵᱤᱞᱚᱢ ᱠᱟᱛᱮ ᱟᱫᱚ ᱵᱚ ᱟᱛᱨᱮ ᱞᱮᱜᱮ᱾ ᱵᱷᱮᱱᱛᱟ ᱠᱟᱛᱷᱟ᱾ ᱦᱟᱹᱴᱤᱧ ᱡᱩᱲᱩ ᱦᱟᱹᱨᱩᱵ ᱜᱮᱭᱟ᱾ ᱦᱟᱹᱴᱤᱧ ᱡᱩᱲᱩ ᱦᱟᱹᱨᱩᱵ ᱜᱮᱭᱟ᱾ ᱚᱱᱟ ᱫᱚ ᱪᱮᱫ ᱠᱟᱱᱟ? ᱦᱟᱹᱴᱤᱧ ᱡᱩᱲᱩ ᱦᱟᱹᱨᱩᱵ ᱜᱮᱭᱟ, ᱚᱱᱟ ᱨᱮᱭᱟᱜ ᱢᱮᱱᱮᱫ ᱫᱚ ᱦᱩᱭᱩᱜ ᱠᱟᱱᱟ, ᱢᱚᱞᱚᱝ ᱨᱮᱱᱟᱜ ᱚᱞᱚᱝ ᱦᱩᱭᱩᱜ ᱜᱮᱭᱟ᱾ ᱡᱟᱦᱟᱸ ᱢᱚᱞᱚᱝ ᱨᱮ ᱛᱟᱦᱮᱱᱟ, ᱚᱱᱟ ᱫᱚ ᱦᱩᱭᱩᱜ ᱜᱮᱭᱟ᱾ ᱤᱱᱟᱹ ᱛᱟᱭᱚᱢ, ᱩᱥᱩᱞ ᱵᱩᱨᱩ ᱨᱮ ᱡᱟᱹᱥᱛᱤ ᱦᱚᱭ ᱵᱟᱡᱟᱜᱼᱟ᱾ ᱩᱥᱩᱞ ᱵᱩᱨᱩ ᱨᱮ ᱡᱟᱹᱥᱛᱤ ᱦᱚᱭ ᱵᱟᱡᱟᱜᱼᱟ᱾ ᱚᱱᱟ ᱨᱮᱱᱟᱜ ᱢᱮᱱᱮᱫ ᱫᱚ ᱪᱮᱫ ᱦᱩᱭᱩᱜ ᱠᱟᱱᱟ? ᱚᱲᱟᱜ ᱨᱮ ᱡᱟᱦᱟᱸᱭ ᱢᱟᱨᱟᱝ ᱦᱚᱲ, ᱩᱱᱤ ᱴᱷᱮᱱ ᱜᱮ ᱡᱟᱹᱥᱛᱤ ᱵᱷᱟᱹᱨᱭᱟᱹ ᱞᱟᱫᱮ ᱠᱚᱜᱼᱟ᱾ ᱤᱱᱟᱹ ᱛᱟᱭᱚᱢ, ᱪᱮᱛᱟᱱ ᱪᱚᱨᱚᱠ ᱪᱤᱠᱟᱹᱲ, ᱵᱷᱤᱛᱨᱤ ᱵᱷᱩᱡᱟᱹᱞᱤ᱾ ᱪᱮᱛᱟᱱ ᱪᱚᱨᱚᱠ ᱪᱤᱠᱟᱹᱲ, ᱵᱷᱤᱛᱨᱤ ᱵᱷᱩᱡᱟᱹᱞᱤ᱾ ᱱᱚᱣᱟ ᱨᱮᱱᱟᱜ ᱢᱮᱱᱮᱫ ᱫᱚ ᱪᱮᱫ ᱦᱩᱭᱩᱜᱼᱟ? ᱡᱟᱦᱟᱸᱭ ᱦᱚᱲ ᱥᱟᱞᱟᱜ ᱪᱮᱛᱟᱱ ᱨᱮᱫᱚ ᱟᱹᱰᱤ ᱱᱟᱯᱟᱭ ᱠᱚ ᱜᱟᱞᱢᱟᱨᱟᱣᱟ, ᱤᱠᱷᱟᱹᱱ ᱵᱷᱤᱛᱨᱤ ᱫᱚ ᱦᱤᱸᱥᱟᱹ ᱥᱩᱭᱟᱹ ᱨᱟᱹᱜᱤ ᱛᱮᱠᱚ ᱵᱚᱡᱽᱵᱚᱡᱚᱜᱼᱟ᱾ ᱟᱡ ᱦᱚᱸ ᱵᱟᱭ ᱤᱡᱟ, ᱦᱚᱲ ᱦᱚᱸ ᱵᱟᱭ ᱤᱡ ᱚᱪᱚ ᱟᱠᱚᱣᱟ᱾ ᱟᱡ ᱦᱚᱸ ᱵᱟᱭ ᱤᱡᱟ, ᱦᱚᱲ ᱦᱚᱸ ᱵᱟᱭ ᱤᱡ ᱚᱪᱚ ᱟᱠᱚᱣᱟ᱾ ᱱᱚᱣᱟ ᱨᱮᱱᱟᱜ ᱢᱮᱱᱮᱫ ᱫᱚ ᱪᱮᱫ ᱦᱩᱭᱩᱜᱼᱟ? ᱠᱷᱟᱨᱟᱯ ᱪᱩᱨᱤᱛ ᱦᱚᱲᱟᱜ ᱠᱟᱛᱷᱟ ᱢᱮᱱ ᱟᱠᱟᱱᱟ᱾ ᱟᱹᱰᱤ ᱚᱠᱛᱚ ᱨᱮ ᱱᱚᱝᱠᱟ ᱧᱮᱞᱚᱜᱼᱟ, ᱛᱤᱱᱟᱹᱜ ᱜᱟᱱ ᱴᱮᱢᱮᱡ ᱩᱭᱦᱟᱹᱨ ᱦᱚᱲ ᱡᱟᱹᱥᱛᱤ ᱫᱚ ᱥᱟᱶᱛᱟ ᱠᱟᱹᱢᱤ ᱨᱮ ᱧᱮᱞᱚᱜᱼᱟ, ᱟᱠᱚᱣᱟᱜ ᱢᱟᱹᱱ ᱨᱚᱪᱚᱫᱚᱜ ᱞᱟᱹᱜᱤᱫ ᱦᱚᱲ ᱵᱟᱠᱚ ᱠᱟᱹᱢᱤ ᱚᱪᱚ ᱟᱠᱚᱣᱟ, ᱤᱠᱷᱟᱹᱱ ᱟᱠᱚ ᱦᱚᱸ ᱵᱟᱠᱚ ᱠᱟᱹᱢᱤ ᱫᱟᱲᱮᱭᱟᱜᱼᱟ᱾ ᱩᱱᱫᱚ ᱱᱚᱣᱟ ᱠᱟᱛᱷᱟ ᱢᱮᱱᱚᱜᱚᱜᱼᱟ᱾ ᱤᱱᱟᱹ ᱛᱟᱭᱚᱢ, ᱥᱮᱸᱜᱮᱞ ᱥᱟᱞᱟᱜ ᱟᱞᱚᱢ ᱠᱷᱤᱞᱰᱩ᱾ ᱥᱮᱸᱜᱮᱞ ᱥᱟᱞᱟᱜ ᱟᱞᱚᱢ ᱠᱷᱤᱞᱰᱩ᱾ ᱚᱱᱟ ᱫᱚ ᱪᱮᱫ ᱦᱩᱭᱩᱜᱼᱟ? ᱵᱟᱹᱲᱤᱡ ᱦᱚᱲ ᱥᱟᱞᱟᱜ ᱟᱞᱚᱢ ᱠᱟᱨᱟᱢ ᱰᱟᱹᱨᱩᱜ᱾ ᱵᱟᱝ ᱵᱩᱜᱤ ᱦᱚᱲ ᱥᱟᱞᱟᱜ ᱨᱮᱨᱟᱲ ᱟᱞᱚᱢ ᱛᱟᱦᱮᱱᱟ᱾ ᱟᱯᱱᱟᱨ ᱠᱷᱚᱱᱟᱜ ᱟᱨᱦᱚᱸ ᱟᱧᱪᱮᱞ, ᱡᱚᱛᱚᱣᱟᱜ ᱛᱮ ᱯᱩᱨᱩᱱ ᱦᱚᱲ ᱡᱟᱦᱟᱸᱭ ᱠᱟᱱᱟ ᱠᱚ, ᱦᱚᱲ ᱥᱟᱞᱟᱜ ᱵᱟᱹᱭᱨᱤ ᱟᱞᱚᱢ ᱛᱟᱦᱮᱱᱟ, ᱮᱢᱟᱱ ᱢᱮᱱᱛᱮ ᱢᱮᱱ ᱠᱟᱛᱮ ᱱᱚᱝᱠᱟ ᱠᱚ ᱢᱮᱱᱟ᱾ ᱤᱱᱟᱹ ᱛᱟᱭᱚᱢ ᱦᱩᱭᱩᱜ ᱠᱟᱱᱟ, ᱵᱷᱤᱛᱟᱹᱨ ᱵᱚᱸᱜᱟ ᱟᱞᱚᱢ ᱵᱟᱠᱷᱮᱬ ᱠᱚ᱾ ᱵᱷᱤᱛᱟᱹᱨ ᱵᱚᱸᱜᱟ ᱟᱞᱚᱢ ᱵᱟᱠᱷᱮᱬ ᱠᱚ᱾ ᱚᱱᱟ ᱨᱮᱱᱟᱜ ᱢᱮᱱᱮᱛ ᱫᱚ ᱪᱮᱫ ᱦᱩᱭᱩᱜ ᱠᱟᱱᱟ? ᱞᱟᱡᱟᱣ ᱯᱟᱲᱟ ᱠᱟᱛᱷᱟ ᱟᱞᱚᱢ ᱨᱚᱲᱟ᱾ ᱤᱱᱟᱹ ᱛᱟᱭᱚᱢ, ᱞᱚᱜ ᱛᱟᱭ ᱴᱷᱩᱜ ᱛᱟᱭ ᱪᱩᱞᱦᱟᱹ ᱟᱞᱚ ᱯᱟᱹᱴᱩᱵᱚᱜ ᱢᱟ᱾ ᱞᱚᱜ ᱛᱟᱭ ᱴᱷᱩᱜ ᱛᱟᱭ ᱪᱩᱞᱦᱟᱹ ᱟᱞᱚ ᱯᱟᱹᱴᱩᱵᱚᱜ ᱢᱟ᱾ ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱡᱟᱦᱟᱱᱟᱜ ᱠᱟᱡᱟᱠ ᱠᱟᱹᱢᱤ, ᱢᱟᱨᱠᱩᱱᱰᱤᱭᱟᱹ ᱠᱟᱹᱢᱤ, do or die ᱜᱮ ᱱᱟᱦᱟᱜ ᱟᱵᱚ ᱛᱮᱫᱚ ᱵᱚᱱ ᱢᱮᱛᱟᱜ ᱠᱟᱱᱟ ᱱᱚᱝᱠᱟ᱾ ᱤᱱᱟᱹ ᱛᱟᱭᱚᱢ ᱴᱟᱠᱟ ᱠᱷᱟᱱ ᱵᱟᱹᱦᱩ, ᱫᱟᱠᱟ ᱠᱷᱟᱱ ᱠᱟᱹᱦᱩ᱾ ᱴᱟᱠᱟ ᱠᱷᱟᱱ ᱵᱟᱹᱦᱩ, ᱫᱟᱠᱟ ᱠᱷᱟᱱ ᱠᱟᱹᱦᱩ᱾ ᱚᱱᱟ ᱨᱮᱱᱟᱜ ᱢᱟᱱᱮ ᱫᱚ ᱦᱩᱭᱩᱜ ᱠᱟᱱᱟ, ᱴᱟᱠᱟ ᱛᱟᱦᱮᱱ ᱠᱷᱟᱱ ᱮᱢᱟᱱ ᱛᱮᱭᱟᱜ ᱦᱩᱭ ᱠᱮᱭᱟ᱾ ᱫᱟᱠᱟ ᱦᱚᱸ ᱚᱱᱠᱟ ᱜᱮ ᱛᱟᱦᱮᱱ ᱠᱷᱟᱱ ᱟᱹᱰᱤ ᱜᱮ ᱮᱢᱟᱱ ᱛᱮᱢᱟᱱ ᱯᱮᱲᱟ᱾ ᱚᱱᱠᱟᱜᱮ ᱪᱷᱟᱛᱟ ᱫᱟᱨᱮ᱾ ᱪᱷᱟᱛᱟ ᱫᱟᱨᱮ ᱫᱚ ᱪᱮᱫ ᱵᱚᱱ ᱢᱮᱛᱟᱜᱼᱟ? ᱪᱷᱟᱛᱟ ᱫᱟᱨᱮ ᱫᱚ ᱱᱟᱦᱟᱜ ᱡᱟᱶᱟᱭ ᱵᱚᱱ ᱢᱮᱛᱟᱭᱟ᱾ ᱤᱱᱟᱹ ᱛᱟᱭᱚᱢ ᱦᱚᱭ ᱥᱟᱶᱛᱮ ᱦᱤᱡᱩᱜ ᱵᱟᱹᱨᱰᱩ ᱦᱟᱫᱽᱦᱩᱫᱽ᱾ ᱦᱚᱭ ᱥᱟᱶᱛᱮ ᱦᱤᱡᱩᱜ ᱵᱟᱹᱨᱰᱩ ᱦᱟᱫᱽᱦᱩᱫᱽ᱾ ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ, ᱵᱟᱝ ᱫᱚ ᱥᱤᱨᱡᱚᱱᱤᱭᱟᱹ ᱵᱤᱰᱟᱹᱣ ᱜᱮᱭ ᱦᱟᱛᱟᱣᱟ᱾ ᱚᱠᱟ ᱡᱚᱠᱷᱟᱜ ᱱᱟᱱᱦᱟ ᱯᱤᱲᱦᱟᱹ ᱟᱹᱜᱩ ᱟᱵᱚᱱᱟᱭ, ᱢᱤᱫᱴᱟᱝ ᱥᱩᱢᱩᱝ ᱫᱚ ᱵᱟᱝᱟ, ᱟᱹᱰᱤ ᱞᱮᱠᱟᱱᱟᱜ᱾ ᱤᱱᱟᱹ ᱛᱟᱭᱚᱢ ᱜᱟᱹᱭ ᱦᱚᱸ ᱟᱹᱛᱤᱧ ᱚᱪᱚᱣᱟᱱ, ᱴᱚᱴᱠᱚ ᱦᱚᱸ ᱥᱟᱰᱮ ᱚᱪᱚᱣᱟᱱ᱾ ᱜᱟᱹᱭ ᱦᱚᱸ ᱟᱹᱛᱤᱧ ᱚᱪᱚᱣᱟᱱ, ᱴᱚᱴᱠᱚ ᱦᱚᱸ ᱥᱟᱰᱮ ᱚᱪᱚᱣᱟᱱ᱾ ᱚᱱᱟ ᱨᱮᱱᱟᱜ ᱢᱮᱱᱮᱛ ᱫᱚ ᱪᱮᱫ ᱦᱩᱭᱩᱜᱼᱟ? ᱢᱤᱫᱴᱟᱝ ᱠᱟᱹᱢᱤ ᱥᱟᱶ ᱥᱟᱶᱛᱮ ᱟᱨᱦᱚᱸ ᱢᱤᱫᱴᱟᱝ ᱠᱟᱹᱢᱤ ᱛᱟᱨᱟᱭ᱾ ᱡᱟᱹᱥᱛᱤ ᱫᱚ ᱱᱚᱝᱠᱟ ᱜᱟᱵᱮ ᱠᱟᱛᱷᱟ ᱫᱚ ᱫᱟᱠᱟ ᱡᱚᱢ ᱧᱩ ᱦᱩᱭᱩᱜ ᱡᱚᱦᱚᱜ ᱠᱟᱛᱷᱟ ᱦᱚᱸ ᱪᱟᱞᱟᱜ ᱠᱟᱱ ᱱᱚᱝᱠᱟ ᱢᱮᱱᱚᱜᱚᱜᱼᱟ᱾ ᱛᱚᱵᱮ ᱛᱮᱦᱮᱧ ᱫᱚ ᱱᱤᱱᱟᱹᱜ ᱜᱮᱵᱚᱱ ᱯᱟᱲᱦᱟᱣᱟ᱾ ᱱᱮᱠᱥᱴ ᱠᱞᱟᱥ ᱨᱮ ᱟᱨᱦᱚᱸ ᱵᱚᱱ ᱯᱟᱲᱦᱟᱣᱟ᱾ ᱛᱚᱵᱮ ᱢᱟ ᱱᱚᱰᱮ ᱜᱮᱵᱚᱱ ᱢᱩᱪᱟᱹᱫᱟ᱾